ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ ᱢᱮᱱᱟᱜ ᱵᱚᱱᱟ ᱛᱮᱦᱮᱧ ᱱᱚᱣᱟ ᱩᱲᱤᱥᱥᱟ ᱯᱚᱱᱚᱛ ᱢᱚᱭᱩᱨᱵᱷᱚᱸᱡᱽ ᱫᱤᱥᱚᱢ ᱨᱮ, ᱡᱟᱦᱟᱸ ᱵᱚᱱ ᱧᱮᱞᱮᱫ ᱱᱚᱣᱟ ᱡᱟᱦᱟᱸ ᱵᱚᱰᱟᱨ ᱠᱟᱱᱟ, ᱡᱷᱟᱲᱠᱷᱚᱸᱰ ᱵᱚᱰᱟᱨ ᱨᱮᱱᱟᱜ ᱜᱮᱴ ᱠᱟᱱᱟ, ᱛᱤᱨᱤᱝ ᱨᱮ ᱢᱮᱱᱟᱜ ᱵᱚᱱᱟ᱾ ᱟᱨ ᱱᱚᱣᱟ ᱵᱚᱰᱟᱨ ᱜᱮ ᱛᱮᱦᱮᱧ ᱴᱷᱤᱠ ᱱᱚᱣᱟ ᱵᱷᱚᱸᱡᱽ ᱫᱤᱥᱚᱢ ᱨᱮᱱ ᱟᱹᱫᱤᱵᱟᱹᱥᱤ ᱥᱟᱱᱛᱟᱲ ᱜᱟᱛᱟᱠ ᱨᱮᱱ ᱪᱮ ᱵᱟᱝ ᱥᱟᱱᱟᱢ ᱟᱹᱫᱤᱵᱟᱹᱥᱤ ᱦᱚᱛᱮ ᱛᱮ ᱛᱮᱦᱮᱧ ᱩᱲᱤᱥᱥᱟ ᱯᱚᱱᱚᱛ ᱢᱚᱭᱩᱨᱵᱷᱚᱸᱡᱽ ᱵᱚᱱᱫᱚ ᱨᱮᱭᱟᱜ ᱠᱚ ᱮᱞᱟᱱ ᱟᱠᱟᱫᱼᱟ᱾ ᱛᱚ ᱞᱟᱦᱟ ᱨᱮᱵᱚᱱ ᱧᱮᱞ ᱞᱮᱫᱼᱟ ᱡᱟᱦᱟᱸ ᱟᱵᱚ ᱥᱳᱥᱟᱞ ᱢᱤᱰᱤᱭᱟ ᱛᱟᱞᱟᱛᱮ ᱡᱟᱦᱟᱸ 12 ᱢᱟᱨᱪ 2026 ᱦᱤᱞᱳᱜ ᱡᱟᱦᱟᱸ ᱟᱹᱫᱤᱵᱟᱹᱥᱤ ᱢᱟᱹᱭ ᱜᱤᱫᱽᱨᱟᱹ ᱥᱟᱞᱟᱜ ᱡᱟᱦᱟᱸ 9 ᱠᱞᱟᱥ ᱨᱮ ᱯᱟᱲᱦᱟᱜ ᱠᱟᱱᱟᱭ, ᱩᱱᱤ ᱥᱟᱞᱟᱜ ᱢᱤᱫᱴᱤᱡ ᱡᱚᱞᱦᱟ ᱠᱚᱲᱟ ᱚᱛᱛᱟᱪᱟᱨ, ᱟᱨ ᱚᱱᱟ ᱵᱟᱵᱚᱫ ᱛᱮ ᱡᱟᱦᱟᱸ ᱵᱚᱱ ᱧᱮᱞ ᱞᱮᱫᱼᱟ ᱥᱳᱥᱟᱞ ᱢᱤᱰᱤᱭᱟ ᱛᱟᱞᱟᱛᱮ ᱵᱚᱦᱚᱞᱫᱟ ᱨᱮ ᱟᱹᱰᱤ ᱯᱩᱞᱤᱥ ᱠᱚ ᱥᱟᱞᱟᱜ ᱞᱟᱴᱷᱤ ᱪᱟᱨᱡᱽ ᱦᱩᱭ ᱞᱮᱱᱟ᱾ ᱟᱭᱢᱟ ᱟᱵᱚ ᱯᱟᱵᱽᱞᱤᱠ ᱟᱨ ᱯᱩᱞᱤᱥ ᱛᱟᱞᱟᱨᱮ ᱢᱤᱫᱴᱤᱡ ᱴᱷᱮᱸᱜᱟ ᱛᱮ ᱫᱟᱯᱟᱞ ᱨᱮᱭᱟᱜ ᱪᱤᱛᱟᱹᱨ ᱵᱚᱱ ᱧᱮᱞ ᱞᱮᱫᱼᱟ᱾ ᱢᱮᱱᱠᱷᱟᱱ ᱪᱮᱫ ᱵᱟᱵᱚᱫ ᱠᱚ ᱵᱚᱱᱫᱚ ᱟᱠᱟᱫ ᱛᱮᱦᱮᱧ ᱟᱨ ᱚᱠᱟ ᱞᱮᱠᱟᱱᱟᱜ ᱥᱛᱷᱤᱛᱤ ᱛᱮᱦᱮᱧ ᱯᱟᱭᱫᱟ ᱟᱠᱟᱱᱟ, ᱚᱱᱟ ᱵᱟᱵᱚᱫ ᱫᱮᱞᱟ ᱱᱚᱰᱮ ᱠᱚ ᱜᱚᱢᱠᱮ ᱥᱟᱞᱟᱜ ᱧᱟᱯᱟᱢ ᱠᱟᱛᱮ ᱢᱤᱫ ᱵᱟᱨ ᱠᱟᱛᱷᱟ ᱵᱚ ᱵᱟᱲᱟᱭᱟ᱾ ᱫᱮᱞᱟ ᱵᱚᱱ ᱮᱱᱠᱷᱟᱱ ᱱᱚᱰᱮ ᱟᱭᱢᱟ ᱟᱹᱭᱩᱨᱤᱭᱟᱹ ᱪᱮ ᱟᱹᱜᱩᱣᱟᱹᱱ ᱜᱚᱢᱠᱮ ᱠᱚ ᱢᱮᱱᱟᱜ ᱠᱚᱣᱟ, ᱱᱩᱠᱩ ᱥᱟᱞᱟᱜ ᱢᱤᱫ ᱵᱟᱨ ᱠᱟᱛᱷᱟ ᱵᱚ ᱨᱚᱯᱚᱲᱟ᱾ ᱛᱮᱦᱮᱧᱟᱜ ᱱᱚᱣᱟ ᱵᱚᱱᱫᱤ ᱪᱮᱫ ᱵᱟᱵᱚᱫ ᱠᱚ ᱵᱚᱱᱫᱤ ᱟᱠᱟᱫᱼᱟ? ᱦᱮᱸ ᱜᱚᱢᱠᱮ, ᱞᱟᱥᱟᱲ ᱡᱚᱦᱟᱨ᱾ ᱥᱟᱱᱟᱢ ᱠᱚ ᱡᱚᱦᱟᱨ᱾ ᱢᱟᱥᱮ ᱛᱮᱦᱮᱧ ᱟᱯᱮ ᱯᱩᱨᱟᱹ ᱚᱱᱟ ᱵᱷᱚᱸᱡᱽ ᱫᱤᱥᱚᱢ ᱨᱮ ᱧᱮᱞᱚᱜ ᱠᱟᱱᱟ ᱜᱚᱴᱟ ᱯᱟᱠᱟᱲ ᱜᱮ ᱟᱹᱰᱤ ᱢᱟᱱᱮ ᱨᱟᱸᱜᱟᱣ ᱥᱟᱛᱨᱟ ᱟᱹᱰᱤ ᱠᱟᱡᱟᱠ ᱛᱮᱯᱮ ᱵᱚᱱᱫᱤ ᱟᱠᱟᱫ ᱫᱚ, ᱪᱮᱫ ᱵᱟᱵᱚᱫ ᱚᱱᱟ ᱵᱚᱱᱫᱤ ᱠᱟᱱᱟ? ᱱᱚᱣᱟ ᱵᱚᱱᱫ ᱫᱚ ᱱᱟᱦᱟᱜ ᱦᱩᱭᱩᱜ ᱠᱟᱱᱟ 12 ᱛᱟᱹᱨᱤᱠᱷ ᱦᱤᱞᱳᱜ ᱡᱟᱦᱟᱸ ᱵᱤᱸᱡᱷᱚ ᱥᱩᱨ ᱡᱟᱦᱟᱸ ᱱᱟᱦᱟᱜ ᱥᱳᱱᱟᱯᱩᱥᱤ ᱟᱹᱛᱩ ᱨᱤᱱᱤᱡ ᱢᱤᱫᱴᱟᱝ ᱠᱩᱲᱤ ᱜᱤᱫᱽᱨᱟᱹ ᱪᱮᱛᱟᱱ ᱨᱮ ᱵᱮᱵᱟᱹᱲᱤᱡ ᱚᱛᱛᱟᱪᱟᱨ ᱦᱩᱭ ᱞᱮᱱᱟ, ᱢᱩᱥᱞᱤᱢ ᱠᱚᱲᱟ ᱢᱟᱱᱮ ᱚᱱᱱᱟᱭ ᱚᱛᱛᱟᱪᱟᱨ ᱨᱮ ᱵᱤᱨᱳᱫᱷ ᱛᱮ ᱚᱱᱟ ᱦᱤᱞᱳᱜ ᱡᱟᱦᱟᱸ ᱢᱟᱱᱮ ᱵᱚᱦᱚᱲᱫᱟ ᱨᱮ, ᱚᱱᱟ ᱯᱚᱨᱮ ᱱᱟᱜ, ᱚᱱᱟ ᱢᱟᱱᱮ 12 ᱛᱟᱹᱨᱤᱠᱷ ᱱᱟᱜ ᱦᱩᱭ ᱞᱮᱱᱟ, ᱟᱨ 13 ᱛᱟᱹᱨᱤᱠᱷ ᱱᱟᱜ, 13 ᱛᱟᱹᱨᱤᱠᱷ ᱡᱮᱦᱮᱛᱩ ᱱᱟᱜ ᱚᱱᱟ ᱩᱱᱤᱭᱟᱜ ᱦᱚᱠ ᱚᱫᱷᱤᱠᱟᱨ ᱞᱟᱹᱜᱤᱫ ᱢᱟᱱᱮ ᱪᱤᱠᱟᱹᱛᱮ ᱟᱡ ᱢᱟᱱᱮ ᱧᱟᱢᱟᱭ, ᱚᱱᱟ ᱞᱟᱹᱜᱤᱫ ᱛᱮ ᱵᱚᱦᱚᱲᱫᱟ ᱨᱮ ᱨᱟᱥᱛᱟ ᱡᱟᱢ ᱦᱩᱭ ᱞᱮᱱᱟ ᱛᱟᱦᱮᱸᱫ᱾ ᱨᱟᱥᱛᱟ ᱡᱟᱢ ᱦᱩᱭ ᱛᱟᱭᱚᱢ ᱛᱮᱦᱚᱸ ᱢᱟᱱᱮ ᱯᱩᱞᱤᱥ ᱯᱨᱚᱥᱟᱥᱚᱱᱤᱠ ᱢᱟᱱᱮ ᱩᱱᱠᱩ ᱪᱮᱛᱟᱱ ᱨᱮ ᱞᱟᱴᱷᱤ ᱪᱟᱨᱡᱽ ᱠᱮᱜᱼᱟᱭ᱾ ᱞᱟᱴᱷᱤ ᱪᱟᱨᱡᱽ ᱯᱚᱨᱮ ᱱᱩᱠᱩ ᱦᱚᱸ ᱠᱟᱹᱴᱤᱡ ᱠᱚ, ᱡᱮᱦᱮᱛᱩ ᱱᱩᱠᱩᱣᱟᱜ ᱠᱟᱛᱷᱟ, ᱟᱵᱚᱣᱟᱜ ᱟᱹᱫᱤᱵᱟᱹᱥᱤ ᱠᱚᱣᱟᱜ ᱢᱟᱱᱮ ᱠᱩᱲᱤ ᱜᱤᱫᱽᱨᱟᱹ ᱴᱷᱮᱱ ᱡᱟᱦᱟᱸ ᱢᱟᱱᱮ ᱚᱱᱱᱟᱭ ᱚᱛᱛᱟᱪᱟᱨ ᱦᱩᱭ ᱠᱟᱱᱟ, ᱚᱱᱟ ᱵᱤᱨᱳᱫᱷ ᱛᱮ ᱡᱩᱫᱤ ᱵᱟᱭ ᱟᱸᱡᱚᱢᱟ ᱥᱚᱨᱠᱟᱨ, ᱯᱩᱞᱤᱥ ᱯᱨᱚᱥᱟᱥᱚᱱ ᱡᱩᱫᱤ ᱡᱚᱵᱚᱨᱫᱚᱥᱛᱤ ᱱᱩᱠᱩᱭ ᱫᱟᱞ ᱠᱚᱣᱟ, ᱤᱱᱟᱹᱠᱷᱟᱱ ᱫᱚ ᱩᱱᱠᱩᱣᱟᱜ ᱡᱳᱨ ᱡᱩᱞᱩᱢᱮ ᱪᱟᱹᱞᱩ ᱠᱮᱜᱼᱟ᱾ ᱤᱱᱟᱹᱠᱷᱟᱱ ᱱᱩᱠᱩ ᱦᱚᱸ ᱚᱱᱟ ᱵᱤᱨᱳᱫᱷ ᱛᱮ ᱢᱟᱱᱮ ᱟᱠᱚ ᱦᱚᱸᱠᱚ ᱫᱟᱞ ᱠᱮᱫ ᱠᱚᱣᱟ᱾ ᱫᱟᱯᱟᱞ ᱦᱩᱭᱮᱱᱟ᱾ ᱫᱟᱯᱟᱞ ᱯᱷᱚᱲᱚ ᱨᱮ ᱡᱟᱦᱟᱸ ᱢᱟᱱᱮ ᱚᱸᱰᱮ ᱡᱟᱦᱟᱸ ᱟᱭᱳ ᱛᱟᱠᱚ ᱠᱚ ᱨᱩᱣᱟᱹᱲ ᱠᱟᱱᱟ ᱛᱟᱦᱮᱱ ᱚᱲᱟᱜ, ᱢᱟᱱᱮ ᱟᱵᱚ ᱥᱳᱱᱟᱯᱩᱥᱤ ᱛᱮ ᱨᱩᱣᱟᱹᱲ ᱠᱟᱱ ᱚᱠᱛᱚ ᱨᱮ ᱯᱩᱞᱤᱥ ᱟᱨᱦᱚᱸ ᱪᱟᱞᱟᱣ ᱠᱟᱛᱮ ᱩᱱᱠᱩ ᱡᱳᱨ ᱡᱚᱵᱚᱨᱫᱚᱥ ᱢᱟᱱᱮ ᱠᱩᱲᱤ ᱜᱤᱫᱽᱨᱟᱹ ᱡᱟᱦᱟᱸ ᱟᱭᱳ ᱠᱚ, ᱩᱱᱠᱩ ᱱᱟᱜ ᱠᱚᱲᱟ ᱜᱤᱫᱽᱨᱟᱹ ᱯᱩᱞᱤᱥ ᱜᱮ ᱚᱱᱟ ᱠᱚ ᱥᱟᱵ ᱠᱟᱛᱮ ᱠᱚ ᱨᱟᱠᱟᱵ ᱠᱮᱫ ᱠᱚᱣᱟ᱾ ᱟᱨ ᱩᱱᱠᱩ ᱤᱫᱤ ᱠᱟᱛᱮ ᱵᱚᱦᱚᱲᱫᱟ ᱨᱮ ᱵᱟᱠᱚ ᱫᱚᱦᱚ ᱞᱮᱫ ᱠᱚᱣᱟ, ᱨᱟᱭᱨᱚᱝᱯᱩᱨ ᱨᱮ ᱵᱟᱠᱚ ᱫᱚᱦᱚ ᱞᱮᱫ ᱠᱚᱣᱟ, ᱢᱮᱱᱠᱷᱟᱱ ᱫᱚ ᱟᱠᱚ ᱠᱚ ᱫᱚᱦᱚ ᱠᱮᱫ ᱠᱚᱣᱟ ᱵᱚᱰᱟᱢᱛᱟᱲᱤᱭᱟᱹ ᱛᱷᱟᱱᱟ ᱨᱮ᱾ ᱟᱪᱪᱷᱟ᱾ ᱵᱚᱰᱟᱢᱛᱟᱲᱤᱭᱟᱹ ᱛᱷᱟᱱᱟ ᱨᱮᱠᱚ ᱫᱚᱦᱚ ᱠᱮᱫ ᱠᱚᱣᱟ, ᱢᱮᱱᱠᱷᱟᱱ ᱚᱸᱰᱮ ᱡᱚᱢ ᱧᱩ ᱪᱮ ᱡᱟᱦᱟᱱᱟᱜ ᱵᱮᱵᱚᱥᱛᱷᱟ, ᱡᱟᱦᱟᱸ ᱞᱮᱠᱟ ᱢᱟᱱᱮ ᱡᱟᱦᱟᱸ ᱥᱤᱥᱴᱮᱢ ᱢᱮᱱᱟᱜᱼᱟ ᱪᱮ ᱛᱷᱟᱱᱟ ᱨᱮᱦᱚᱸ, ᱡᱮ ᱩᱱᱠᱩ ᱢᱟᱱᱮ ᱵᱨᱮᱠᱯᱷᱟᱥᱴ ᱵᱟᱝ ᱢᱟᱱᱮ ᱡᱚᱢ, ᱚᱱᱠᱟᱱᱟᱜ ᱵᱮᱵᱚᱥᱛᱷᱟ ᱜᱮ ᱵᱟᱝ ᱦᱩᱭ ᱫᱟᱲᱮᱭᱟᱫᱟ᱾ ᱢᱟᱱᱮ ᱟᱞᱮ ᱦᱚᱸᱞᱮ ᱪᱟᱞᱟᱣ ᱞᱮᱱᱟ ᱛᱟᱦᱮᱸᱫ, ᱡᱚᱛᱚ ᱜᱮ ᱚᱸᱰᱮ ᱞᱮ ᱥᱮᱴᱮᱨᱮᱱᱟ, ᱛᱟᱦᱚᱞᱮ ᱟᱞᱮ ᱠᱩᱞᱤᱭᱮᱫ ᱠᱚᱣᱟ ᱛᱟᱦᱮᱸᱫ, ᱢᱟᱱᱮ ᱠᱩᱞᱤ ᱠᱮᱫ ᱠᱚᱣᱟᱞᱮ, ᱛᱟᱭᱱᱚᱢ ᱟᱠᱚ ᱠᱚ ᱢᱮᱱᱮᱫᱼᱟ, ᱱᱤᱛᱚᱜ ᱛᱚ ᱟᱞᱮ ᱵᱟᱠᱚ ᱮᱢ ᱠᱟᱜ ᱞᱮᱭᱟ ᱡᱚᱢ ᱧᱩ ᱦᱚᱸ, ᱪᱮᱫ ᱦᱚᱸ ᱵᱟᱝᱟ᱾ ᱟᱪᱪᱷᱟ, ᱟᱪᱪᱷᱟ᱾ ᱟᱹᱰᱤ ᱫᱩᱠ ᱨᱮᱭᱟᱜ ᱠᱟᱛᱷᱟ ᱫᱚ ᱟᱞᱮ ᱢᱮᱱᱟᱜ ᱞᱮᱭᱟ, ᱟᱨ ᱪᱮᱠᱟ ᱡᱚᱢ ᱵᱟᱯᱮ ᱮᱢᱟ ᱠᱚ ᱠᱟᱱᱟ? ᱟᱨᱮ ᱩᱱᱟᱹᱜ ᱢᱟᱱᱮ ᱪᱮ ᱯᱩᱭᱥᱟᱹ ᱵᱟᱹᱱᱩᱜᱼᱟ ᱛᱟᱯᱮ ᱥᱮ ᱪᱮᱫ? ᱥᱮ ᱥᱚᱨᱠᱟᱨᱟᱜ ᱵᱮᱵᱚᱥᱛᱷᱟ ᱜᱮ ᱵᱟᱹᱱᱩᱜᱼᱟ ᱡᱮ ᱢᱟᱱᱮ ᱡᱮᱞ ᱡᱟᱦᱟᱸᱭ ᱠᱚ ᱟᱨᱮᱥᱴ ᱠᱚᱣᱟ, ᱡᱟᱦᱟᱸᱭ ᱠᱚ ᱤᱫᱤ ᱠᱚᱣᱟ ᱛᱷᱟᱱᱟ ᱨᱮ, ᱩᱱᱠᱩ ᱚᱱᱟ ᱢᱟᱱᱮ ᱱᱤᱦᱟᱹᱛᱤ ᱚᱱᱟ ᱩᱱᱠᱩᱣᱟᱜ ᱵᱮᱵᱚᱥᱛᱷᱟ ᱦᱩᱭᱩᱜ ᱫᱚᱨᱠᱟᱨ᱾ ᱛᱚ ᱱᱚᱝᱠᱟᱱᱟᱜ ᱢᱟᱱᱮ ᱛᱮᱦᱮᱧ ᱯᱩᱞᱤᱥ ᱯᱨᱚᱥᱟᱥᱚᱱᱤᱠ ᱱᱚᱝᱠᱟᱱᱟᱜ ᱟᱵᱚ ᱟᱭᱳ ᱠᱚᱴᱷᱮᱱ, ᱵᱟᱵᱟ ᱠᱚᱴᱷᱮᱱ ᱚᱱᱱᱟᱭ ᱚᱛᱛᱟᱪᱟᱨ ᱠᱚ ᱠᱟᱹᱢᱤ ᱟᱠᱟᱫᱼᱟ᱾ ᱟᱨ ᱚᱱᱟ ᱥᱟᱶᱛᱮ ᱟᱞᱮ ᱯᱚᱨᱮ ᱱᱟᱦᱟᱜ, ᱚᱱᱟ ᱫᱚᱥᱟᱨ ᱦᱤᱞᱳᱜ, ᱛᱟᱭᱚᱢ ᱫᱚ ᱨᱟᱭᱨᱚᱝᱯᱩᱨ ᱨᱮ ᱵᱟᱨᱥᱤᱧ ᱱᱟᱦᱟᱜ ᱫᱷᱟᱨᱱᱟ ᱨᱮ ᱫᱩᱲᱩᱵ ᱦᱩᱭ ᱞᱮᱱᱟ᱾ ᱫᱩᱲᱩᱵ ᱦᱩᱭ ᱞᱮᱱᱟ ᱡᱮ ᱟᱞᱮ ᱩᱱᱠᱩ ᱡᱟᱦᱟᱸ 34 ᱡᱚᱱ ᱠᱚ ᱟᱨᱮᱥᱴ ᱟᱠᱟᱱᱟ, ᱚᱸᱰᱮ ᱱᱟᱦᱟᱜ ᱵᱟᱨᱭᱟ, ᱢᱤᱫᱴᱟᱝ ᱢᱟᱹᱡᱷᱤ ᱵᱟᱵᱟ ᱟᱨ ᱚᱸᱰᱮ ᱱᱟᱭᱠᱮ ᱵᱟᱵᱟ ᱦᱚᱸᱠᱤᱱ ᱟᱨᱮᱥᱴ ᱟᱠᱟᱱᱟ᱾ ᱩᱱᱠᱤᱱ ᱚᱠᱟ ᱨᱮᱱ ᱠᱟᱱᱟ ᱠᱤᱱ? ᱩᱱᱠᱤᱱ ᱫᱚ ᱱᱟᱦᱟᱜ ᱥᱳᱱᱟᱯᱩᱥᱤ ᱨᱮᱱ ᱜᱮ᱾ ᱟᱪᱪᱷᱟ᱾ ᱟᱫᱚ ᱩᱱᱠᱤᱱ ᱦᱚᱸᱠᱤᱱ ᱟᱨᱮᱥᱴ ᱟᱠᱟᱱ ᱠᱷᱟᱱ ᱟᱞᱮ ᱞᱮ ᱢᱮᱱᱟ, ᱡᱚᱛᱷᱟᱥᱤᱜᱷᱨᱚ ᱳᱰᱤᱥᱟ ᱥᱚᱨᱠᱟᱨ ᱩᱱᱠᱩ ᱨᱤᱞᱤᱡᱽ ᱮᱢᱟ ᱠᱚᱯᱮ, ᱟᱨ ᱵᱟᱝᱠᱷᱟᱱ ᱫᱚ ᱱᱟᱦᱟᱜ ᱟᱞᱮ ᱱᱟᱦᱟᱜ ᱚᱱᱤᱨᱫᱤᱥᱴᱚ ᱠᱟᱞ ᱱᱟᱦᱟᱜ ᱞᱮ ᱢᱤᱫᱴᱟᱝ ᱫᱷᱟᱨᱱᱟ ᱞᱮ ᱫᱩᱲᱩᱵᱼᱟ᱾ ᱛᱚ ᱡᱟᱦᱟᱸ ᱵᱟᱨᱥᱤᱧ ᱞᱮ ᱫᱩᱲᱩᱵ ᱞᱮᱱᱟ ᱛᱟᱦᱮᱸᱫ ᱫᱷᱟᱨᱱᱟ ᱨᱮ, ᱢᱟᱱᱮ ᱚᱸᱰᱮ ᱫᱩᱲᱩᱵ ᱠᱟᱛᱮ ᱢᱟᱱᱮ ᱧᱤᱫᱟᱹ ᱦᱚᱸᱞᱮ ᱛᱟᱦᱮᱸ ᱠᱟᱱᱟ᱾ ᱫᱟᱜ ᱚᱸᱰᱮ ᱨᱤᱱᱤᱡ ᱢᱤᱫᱴᱟᱝ ᱢᱟᱱᱮ ᱡᱟᱦᱟᱸᱭ ᱪᱚ ᱱᱟᱜ ᱵᱟᱹᱦᱩ ᱱᱟᱜ ᱮ ᱠᱷᱟᱹᱲ ᱠᱟᱱᱟ, ᱢᱟᱱᱮ ᱢᱤᱫᱴᱟᱝ ᱟᱭᱳ ᱦᱚᱲᱮ ᱠᱷᱟᱹᱲ ᱠᱟᱱᱟ, ᱩᱱᱤ ᱠᱚᱲᱟ ᱫᱚ ᱫᱟᱜ ᱫᱟᱜ ᱦᱚᱸ ᱚᱸᱰᱮ ᱫᱩᱲᱩᱵ ᱞᱮᱱᱟᱭ ᱛᱟᱦᱮᱸᱫ, ᱚᱱᱟ ᱨᱳᱰ ᱪᱮᱛᱟᱱ ᱨᱮᱜᱮ᱾ ᱟᱪᱪᱷᱟ᱾ ᱛᱚ ᱛᱟᱭᱱᱚᱢ ᱱᱩᱭ ᱯᱨᱚᱥᱟᱥᱚᱱᱤᱠ ᱠᱚ ᱪᱟᱞᱟᱣ ᱠᱟᱛᱮ ᱢᱮᱛᱟᱭ ᱠᱟᱱᱟ, "ᱵᱮᱨᱮᱫ ᱢᱮ", ᱢᱮᱛᱟᱭ ᱠᱟᱱᱟ ᱠᱚ᱾ ᱟᱫᱚ ᱩᱱ ᱡᱚᱦᱚᱜ ᱢᱟᱱᱮ ᱩᱱ ᱫᱚ ᱱᱩᱱᱟᱹᱜ ᱯᱮᱛᱷᱮᱴᱤᱠ ᱢᱟᱱᱮ ᱥᱤᱱ ᱢᱟᱱᱮ ᱵᱩᱡᱷᱟᱹᱜᱼᱟ, ᱢᱟᱱᱮ ᱢᱟᱭᱟᱝ ᱞᱚᱞᱚ ᱩᱛᱟᱹᱨ᱾ ᱢᱟᱱᱮ ᱩᱱᱤ ᱢᱮᱱᱮᱫᱼᱟ, "ᱤᱧ ᱪᱮᱫᱟᱜ ᱤᱧ ᱵᱮᱨᱮᱫᱼᱟ? ᱤᱧ ᱵᱟᱹᱦᱩ ᱢᱟᱱᱮ ᱡᱮᱞ ᱨᱮ ᱢᱮᱱᱟᱭᱟ, ᱟᱨ ᱤᱧᱤᱡ ᱜᱤᱫᱽᱨᱟᱹᱭ ᱠᱩᱞᱤᱧ ᱠᱟᱱᱟ, ᱢᱟᱱᱮ ᱟᱭᱳ ᱚᱠᱟᱭᱮᱱᱟ?" ᱛᱚ ᱱᱚᱝᱠᱟᱱ ᱠᱟᱛᱷᱟ ᱦᱚᱸ ᱦᱩᱭ ᱟᱠᱟᱱᱟ᱾ ᱵᱚᱭᱦᱟ, ᱟᱹᱰᱤ ᱫᱩᱠ ᱵᱩᱡᱷᱟᱹᱜᱼᱟ᱾ ᱢᱟᱱᱮ ᱱᱚᱣᱟ ᱨᱟᱹᱥᱠᱟᱹ ᱫᱚ ᱵᱟᱭ ᱦᱩᱭᱩᱜ ᱠᱟᱱᱟ, ᱢᱟᱱᱮ ᱱᱚᱣᱟ ᱫᱚ ᱟᱹᱰᱤ ᱢᱟᱱᱮ ᱟᱯᱱᱟᱨᱟᱜ ᱚᱱᱛᱚᱨ ᱵᱷᱤᱛᱤᱨ ᱨᱮ ᱵᱟᱡᱟᱣ ᱟᱠᱟᱱᱟ᱾ ᱟᱨ ᱱᱚᱣᱟ ᱠᱷᱮᱨᱣᱟᱲ ᱵᱚᱝᱥᱚ ᱠᱚ ᱟᱵᱚ ᱱᱤᱦᱟᱹᱛᱤ ᱮᱠ ᱦᱩᱭᱩᱜ ᱫᱚᱨᱠᱟᱨ᱾ ᱟᱨ ᱦᱤᱡᱩᱜ ᱠᱟᱱ ᱫᱤᱱ ᱨᱮ ᱱᱚᱣᱟ ᱯᱩᱨᱩᱵ ᱵᱚ ᱮᱢᱟ ᱠᱚᱣᱟ ᱡᱮ ᱦᱤᱡᱩᱜ ᱠᱟᱱ ᱫᱤᱱ ᱨᱮ ᱡᱩᱫᱤ ᱟᱵᱚ ᱪᱮᱛᱟᱱ ᱨᱮ ᱢᱟᱱᱮ ᱡᱚᱵᱚᱨᱫᱚᱥᱛ ᱢᱟᱱᱮ ᱡᱳᱨ ᱡᱩᱞᱩᱢ ᱠᱚ ᱠᱟᱹᱢᱤᱭᱟ, ᱤᱱᱟᱹ ᱠᱷᱟᱱ ᱫᱚ ᱩᱱᱤᱭᱟᱜ ᱩᱪᱤᱛ ᱡᱚᱵᱟᱵ ᱵᱚ ᱮᱢᱟᱭᱟ᱾ ᱫᱚᱨᱠᱟᱨ ᱯᱟᱲᱟᱜ ᱞᱮ ᱫᱚ ᱢᱟᱱᱮ ᱛᱮᱦᱮᱧ ᱫᱚ ᱱᱟᱜ ᱢᱟᱱᱮ ᱚᱱᱤᱨᱫᱤᱥᱴᱚ ᱠᱟᱞ ᱦᱚᱸ ᱵᱚᱱᱫ ᱦᱩᱭ ᱫᱟᱲᱮᱭᱟᱜᱼᱟ, ᱢᱟᱱᱮ 48 ᱜᱷᱚᱱᱴᱟ ᱵᱚᱱᱫ ᱢᱮᱱ ᱟᱠᱟᱱᱟ, ᱢᱮᱱᱠᱷᱟᱱ ᱫᱚ ᱟᱨᱦᱚᱸ ᱵᱚᱱᱫ ᱦᱩᱭᱩᱜᱼᱟ᱾ ᱵᱚᱸᱫᱽ ᱵᱚᱸᱫᱽ ᱠᱟᱛᱮ ᱚᱱᱠᱟ ᱦᱩᱭᱩᱜᱼᱟ, ᱞᱟᱥᱴ ᱨᱮ ᱩᱱᱠᱩ ᱱᱤᱨᱫᱳᱥ ᱱᱤᱦᱟᱹᱛᱤ ᱠᱷᱟᱞᱟᱥ ᱦᱩᱭᱩᱜ ᱫᱚᱨᱠᱟᱨ, ᱵᱟᱝᱠᱷᱟᱱ ᱫᱚ ᱱᱟᱜ ᱢᱟᱱᱮ ᱟᱹᱫᱤᱵᱟᱹᱥᱤ ᱫᱚ ᱱᱟᱜ ᱵᱟᱝ ᱠᱚ, ᱢᱟᱱᱮ ᱪᱮᱫ ᱠᱚ ᱢᱮᱛᱟᱜᱼᱟ, ᱵᱟᱠᱚ ᱟᱲᱟᱜᱟ ᱱᱟᱜ᱾ ᱚᱱᱱᱟᱭ ᱵᱤᱨᱳᱫᱷ ᱫᱚ ᱱᱟᱜ ᱠᱚ, ᱱᱚᱣᱟ ᱞᱟᱹᱲᱦᱟᱹᱭ ᱫᱚ ᱱᱟᱜ ᱡᱟᱹᱨᱤ ᱛᱟᱦᱮᱱ ᱜᱮᱭᱟ᱾ ᱟᱨ ᱛᱮᱦᱮᱧ ᱛᱤᱨᱤᱝ ᱵᱞᱚᱠ ᱠᱷᱚᱱ ᱱᱩᱠᱩ ᱟᱥᱮᱠᱟ ᱨᱮᱱ ᱪᱷᱳᱴᱟ ᱫᱟ ᱛᱟᱠᱚ ᱦᱮᱡ ᱟᱠᱟᱱᱟ᱾ ᱟᱨ ᱱᱚᱰᱮ ᱱᱟᱜ ᱟᱞᱮ ᱵᱤᱡᱩ ᱡᱚᱱᱚᱛᱟ ᱫᱚᱞ ᱯᱟᱦᱴᱟ ᱥᱮᱫ ᱠᱷᱚᱱ ᱦᱚᱸ ᱟᱵᱚ ᱱᱩᱭ ᱠᱟᱥᱤ ᱫᱟ ᱥᱮᱴᱮᱨ ᱟᱠᱟᱱᱟᱭ᱾ ᱟᱨ ᱱᱚᱰᱮ ᱱᱟᱜ ᱟᱭᱢᱟ ᱠᱚᱲᱟ ᱠᱚ, ᱥᱚᱨᱯᱚᱧᱪ, PS, ᱡᱤᱞᱟ ᱯᱚᱨᱤᱥᱚᱫᱽ, ᱟᱹᱞᱤᱧ ᱦᱚᱸ ᱡᱤᱞᱟ ᱯᱚᱨᱤᱥᱚᱫᱽ ᱱᱟᱜ, ᱟᱨ ᱟᱭᱢᱟ ᱟᱹᱛᱩ ᱨᱮᱱ ᱟᱭᱳ ᱛᱟᱠᱚ ᱱᱩᱠᱩ ᱠᱚ ᱦᱮᱡ ᱟᱠᱟᱱᱟ, ᱡᱟᱦᱟᱸ ᱱᱟᱜ ᱱᱚᱣᱟ ᱥᱩᱨ ᱟᱹᱛᱩ ᱨᱮᱱ ᱱᱟᱜ, ᱟᱨ ᱵᱤᱵᱷᱤᱱᱱᱚ ᱠᱞᱟᱵᱽ ᱨᱮᱱ ᱯᱨᱮᱥᱤᱰᱮᱱᱴ, ᱥᱮᱠᱨᱮᱴᱟᱨᱤ ᱠᱚ ᱦᱮᱡ ᱟᱠᱟᱱᱟ᱾ ᱟᱨ ᱥᱟᱱᱟᱢ ᱢᱟᱥᱟ ᱟᱨᱢᱤ ᱦᱩᱭᱮᱱᱟ, JMM ᱦᱩᱭᱮᱱᱟ, ᱟᱨ ᱠᱚᱝᱜᱨᱮᱥ ᱦᱩᱭᱮᱱᱟ, ᱟᱨ ᱡᱟᱦᱟᱸ ᱜᱮ ᱱᱟᱜ ᱢᱮᱱᱟᱜ ᱠᱚᱣᱟ ᱯᱟᱨᱴᱤ, ᱡᱚᱛᱚ ᱜᱮ ᱱᱟᱜ ᱱᱚᱣᱟ ᱫᱚ ᱥᱚᱨᱵᱚᱫᱚᱞᱤᱭᱚ ᱥᱚᱢᱚᱨᱛᱷᱚᱱ ᱦᱩᱭ ᱟᱠᱟᱱᱟ᱾ ᱟᱨ ᱚᱱᱟ ᱤᱫᱤ ᱠᱟᱛᱮᱫ ᱢᱟ ᱟᱯᱮ ᱡᱟᱦᱟᱸᱭ ᱠᱚ ᱵᱟᱯᱮ ᱦᱮᱡ ᱟᱠᱟᱱᱟ ᱱᱚᱣᱟ ᱵᱚᱱᱫ ᱨᱮ, ᱤᱱᱟᱹ ᱠᱷᱟᱱ ᱫᱚ ᱟᱹᱰᱤ ᱩᱥᱟᱹᱨᱟ ᱥᱟᱺᱦᱤᱡ ᱱᱚᱣᱟ ᱛᱤᱨᱤᱝ ᱵᱚᱰᱚᱨ, ᱡᱟᱦᱟᱸ ᱡᱷᱟᱲᱠᱷᱚᱸᱰ ᱵᱚᱰᱚᱨ ᱨᱮ ᱵᱚᱱᱫ ᱦᱩᱭ ᱟᱠᱟᱱᱟ᱾ ᱟᱨ ᱡᱟᱦᱟᱸ ᱟᱹᱛᱩ ᱨᱮᱱ, ᱡᱟᱦᱟᱸ ᱟᱹᱛᱩ ᱜᱮ ᱯᱟᱲᱟᱜ ᱠᱟᱱᱟ, ᱢᱟᱱ ᱞᱚ ᱱᱟᱨᱟᱭᱚᱱᱯᱩᱨ ᱟᱹᱛᱩ ᱯᱟᱲᱟᱜ ᱠᱟᱱᱟ, ᱢᱟᱱ ᱞᱚ ᱥᱟᱫᱚᱢ ᱟᱹᱛᱩ ᱯᱟᱲᱟᱜ ᱠᱟᱱᱟ, ᱢᱟᱱ ᱞᱚ ᱦᱟᱱᱛᱮ ᱫᱷᱚᱨᱚᱢᱰᱤ ᱟᱹᱛᱩ ᱯᱟᱲᱟᱜ ᱠᱟᱱᱟ, ᱢᱟᱱ ᱞᱚ ᱱᱤᱪᱤᱛᱯᱩᱨ ᱟᱹᱛᱩ ᱯᱟᱲᱟᱜ ᱠᱟᱱᱟ, ᱟᱨ ᱡᱟᱦᱟᱸ ᱜᱮ ᱟᱹᱛᱩ ᱥᱮᱴᱮᱨ ᱟᱠᱟᱱᱟ, ᱛᱮᱛᱞᱟ ᱦᱩᱭᱮᱱᱟ, ᱰᱟᱸᱰᱵᱩᱥ ᱥᱮᱱ, ᱜᱚᱴᱟ ᱨᱮᱜᱮ ᱦᱚᱲ ᱠᱚ ᱚᱰᱚᱠ ᱟᱠᱟᱱᱟ᱾ ᱟᱨ ᱟᱯᱮ ᱵᱟᱯᱮ ᱚᱰᱚᱠ ᱠᱷᱟᱱ ᱫᱚ ᱢᱟ ᱟᱹᱰᱤ ᱩᱥᱟᱹᱨᱟ ᱥᱟᱺᱦᱤᱡ ᱚᱰᱚᱠ ᱯᱮ᱾ ᱟᱨ ᱥᱟᱱᱟᱢ ᱠᱚ ᱱᱚᱣᱟ ᱟᱵᱚ ᱟᱹᱫᱤᱵᱟᱹᱥᱤᱭᱟᱜ ᱪᱤᱠᱟᱹᱛᱮ ᱢᱟᱱ ᱥᱚᱢᱢᱟᱱ ᱵᱚ ᱵᱟᱧᱪᱟᱣᱟ, ᱩᱱᱟᱹᱜ ᱜᱮ ᱢᱮᱱ ᱠᱟᱛᱮ ᱥᱟᱱᱟᱢ ᱠᱚ ᱟᱹᱞᱤᱧ ᱯᱟᱥᱴᱟ ᱠᱷᱚᱱ ᱞᱟᱥᱟᱲᱦᱮᱫ ᱡᱚᱦᱟᱨ᱾ ᱜᱚᱢᱠᱮ, ᱩᱯᱨᱩᱢ ᱞᱤᱧ ᱧᱚᱜ ᱠᱟᱜᱼᱟ᱾ ᱩᱯᱨᱩᱢ ᱫᱚ ᱦᱩᱭᱩᱜ ᱠᱟᱱᱟ ᱯᱚᱨᱮᱥ ᱪᱚᱱᱫᱨᱚ ᱢᱩᱱᱰᱟ, ᱡᱤᱞᱟ ᱯᱚᱨᱤᱥᱚᱫᱽ, 20 ᱱᱚᱢᱵᱚᱨ ᱡᱳᱱ, ᱛᱤᱨᱤᱝ ᱵᱞᱚᱠ᱾ ᱛᱚ, ᱱᱚᱜᱼᱚᱭ ᱟᱸᱡᱚᱢ ᱠᱮᱜᱼᱟ, ᱡᱟᱦᱟᱸ ᱫᱚ ᱛᱤᱨᱤᱝ ᱵᱞᱚᱠ, ᱡᱟᱦᱟᱸ ᱡᱷᱟᱲᱠᱷᱚᱸᱰ ᱵᱚᱰᱟᱨ ᱨᱮ ᱟᱸᱡᱚᱢ ᱠᱮᱜᱼᱟ ᱵᱚ ᱜᱚᱢᱠᱮᱭᱟᱜ ᱢᱚᱪᱟ ᱟᱲᱟᱝ ᱛᱮ ᱡᱮ ᱛᱮᱦᱮᱧ ᱱᱚᱜᱼᱚᱭ ᱪᱟᱞᱟᱣᱮᱱ ᱤᱝᱨᱮᱡᱤ 19 ᱢᱟᱹᱦᱤᱛ 12 ᱢᱟᱨᱪ 2026 ᱦᱤᱞᱳᱜ ᱡᱟᱦᱟᱸ ᱱᱚᱣᱟ ᱵᱷᱚᱸᱡᱽ ᱫᱤᱥᱚᱢ ᱨᱮᱭᱟᱜ ᱥᱳᱱᱟᱯᱩᱥᱤ ᱟᱹᱛᱩ ᱨᱤᱱᱤᱡ ᱢᱤᱫᱴᱤᱡ ᱟᱵᱚᱭᱤᱡ ᱠᱩᱲᱤ ᱜᱤᱫᱽᱨᱟᱹ ᱡᱟᱦᱟᱸᱭ 9 ᱪᱟᱱᱟᱪ ᱨᱮ ᱚᱞᱚᱜ ᱠᱟᱱᱟᱭ, ᱩᱱᱤ ᱥᱟᱞᱟᱜ ᱢᱤᱫᱴᱤᱡ ᱡᱚᱞᱦᱟ ᱠᱚᱲᱟ ᱚᱛᱛᱟᱪᱟᱨ ᱦᱩᱭ ᱟᱠᱟᱱ ᱪᱮ ᱵᱟᱝ ᱠᱚᱨᱟᱣ ᱟᱠᱟᱫ ᱨᱮ, ᱚᱱᱟ ᱵᱟᱵᱚᱫ ᱛᱮ ᱛᱮᱦᱮᱧ ᱚᱱᱟ ᱵᱤᱨᱳᱫᱷ ᱨᱮ ᱛᱮᱦᱮᱧ ᱟᱹᱫᱤᱵᱟᱹᱥᱤ ᱠᱚ ᱵᱤᱨᱳᱫᱷ ᱯᱨᱚᱫᱚᱨᱥᱚᱱ ᱱᱚᱣᱟ ᱨᱳᱰ ᱠᱚ ᱡᱟᱸᱜᱮ ᱫᱟᱨᱟᱢ ᱟᱠᱟᱫᱼᱟ᱾ ᱟᱫᱚ ᱛᱮᱦᱮᱧ ᱡᱩᱫᱤ ᱥᱟᱹᱨᱤᱜᱮ ᱟᱵᱚᱨᱮᱱ ᱠᱩᱲᱤ ᱠᱚ ᱥᱟᱞᱟᱜ ᱪᱮ ᱵᱟᱝ ᱛᱤᱨᱞᱟᱹ ᱠᱚ ᱥᱟᱞᱟᱜ ᱟᱹᱰᱤ ᱞᱟᱦᱟ ᱠᱷᱚᱱᱟᱜ ᱜᱮ ᱚᱛᱛᱟᱪᱟᱨ ᱫᱚ ᱞᱮᱛᱟᱲ ᱟᱹᱜᱩ ᱟᱠᱟᱱ ᱜᱮᱭᱟ᱾ ᱟᱫᱚ ᱛᱮᱦᱮᱧ ᱱᱚᱝᱠᱟ ᱟᱭᱳ ᱦᱚᱲ ᱥᱟᱶ ᱧᱟᱯᱟᱢ ᱠᱟᱱᱟ ᱵᱚ, ᱱᱩᱠᱩ ᱥᱟᱞᱟᱜ ᱢᱤᱫ ᱵᱟᱨ ᱠᱟᱛᱷᱟ ᱵᱚ ᱨᱚᱯᱚᱲᱟ ᱡᱮ ᱛᱮᱦᱮᱧ ᱪᱮᱫ ᱞᱮᱠᱟ ᱠᱚ ᱟᱹᱭᱠᱟᱹᱣᱮᱫᱼᱟ ᱠᱚ ᱛᱮᱦᱮᱧ ᱟᱠᱚᱣᱟᱜ ᱪᱮᱛᱟᱱ ᱨᱮ ᱱᱟᱦᱟᱪᱟᱨ ᱤᱫᱤ ᱠᱟᱛᱮ᱾ ᱢᱟ ᱡᱚᱦᱟᱨ᱾ ᱦᱮᱸ, ᱡᱚᱦᱟᱨ ᱜᱮ᱾ ᱟᱹᱞᱤᱧ ᱪᱟᱹᱠᱨᱤ ᱠᱷᱚᱱ ᱞᱤᱧ ᱦᱮᱡ ᱟᱠᱟᱱᱟ᱾ ᱟᱫᱚ ᱢᱟᱥᱮ ᱞᱟᱹᱭ ᱵᱤᱱ ᱱᱤᱛᱚᱜ ᱡᱮ ᱛᱮᱦᱮᱧ ᱡᱮ ᱱᱚᱜᱼᱚᱭ ᱯᱩᱨᱟᱹ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮᱜᱮ ᱟᱹᱰᱤ ᱜᱟᱱ ᱟᱭᱢᱟ ᱯᱚᱱᱚᱛ ᱦᱟᱹᱴᱤᱧ ᱟᱠᱟᱱᱟ, ᱢᱮᱱᱠᱷᱟᱱ ᱟᱭᱢᱟ ᱯᱚᱱᱚᱛ ᱴᱚᱴᱷᱟ ᱨᱮᱜᱮ ᱟᱵᱚ ᱟᱹᱫᱤᱵᱟᱹᱥᱤ ᱠᱚ ᱟᱹᱫᱤᱢ ᱠᱚ ᱦᱟᱹᱴᱤᱧ ᱟᱨ ᱢᱮᱱᱟᱜ ᱟᱠᱟᱫ ᱵᱚᱱᱟ ᱴᱷᱮᱠ ᱟᱹᱲᱤ ᱠᱟᱛᱮ᱾ ᱢᱮᱱᱠᱷᱟᱱ ᱛᱮᱦᱮᱧ ᱱᱚᱣᱟ ᱯᱷᱩᱨᱜᱟᱹᱞ ᱵᱷᱟᱨᱚᱛ ᱫᱤᱥᱚᱢ ᱨᱮᱦᱚᱸ ᱛᱮᱦᱮᱧ ᱟᱹᱫᱤᱵᱟᱹᱥᱤ ᱠᱚ ᱯᱷᱩᱨᱜᱟᱹᱞ ᱞᱮᱠᱟᱛᱮ ᱵᱟᱝ ᱠᱚ ᱧᱮᱞᱚᱜ ᱠᱟᱱᱟ, ᱡᱟᱦᱟᱸ ᱫᱚ ᱜᱚᱴᱟ ᱠᱷᱚᱱᱟᱜ ᱜᱮ ᱥᱳᱥᱟᱞ ᱢᱤᱰᱤᱭᱟ ᱛᱟᱞᱟᱛᱮ ᱵᱟᱝ ᱯᱮᱯᱟᱨ ᱢᱟᱫᱽᱫᱷᱚᱢ ᱛᱮ ᱧᱮᱞᱚᱜ ᱠᱟᱱᱟ ᱟᱵᱚ ᱪᱮᱛᱟᱱ ᱫᱚ ᱟᱹᱰᱤ ᱱᱟᱦᱟᱪᱟᱨ, ᱚᱛᱛᱟᱪᱟᱨ ᱫᱚ ᱞᱮᱛᱟᱲ ᱜᱮ ᱦᱩᱭ ᱟᱹᱜᱩᱜ ᱠᱟᱱᱟ ᱥᱤᱧ ᱧᱤᱫᱟᱹ᱾ ᱢᱮᱱᱠᱷᱟᱱ ᱛᱮᱦᱮᱧ ᱟᱯᱮ ᱚᱱᱠᱟ ᱜᱮ ᱱᱚᱣᱟ ᱵᱷᱚᱸᱡᱽ ᱫᱤᱥᱚᱢ ᱨᱮ ᱟᱹᱰᱤ ᱢᱟᱨᱟᱝ ᱱᱟᱦᱟᱪᱟᱨ ᱱᱚᱜᱼᱚᱭ ᱛᱮᱦᱮᱧ 12 ᱢᱟᱨᱪ 2026 ᱦᱤᱞᱳᱜ ᱡᱟᱦᱟᱸ ᱦᱩᱭ ᱟᱠᱟᱱᱟ᱾ ᱟᱫᱚ ᱢᱟᱥᱮ ᱛᱮᱦᱮᱧ ᱟᱯᱮ ᱛᱤᱨᱞᱟᱹ ᱯᱟᱦᱴᱟ ᱠᱷᱚᱱᱟᱜ ᱪᱮᱫ ᱞᱮᱠᱟ ᱯᱮ ᱵᱩᱡᱷᱟᱹᱣᱮᱫ ᱱᱚᱣᱟ ᱱᱟᱦᱟᱪᱟᱨ ᱤᱫᱤ ᱠᱟᱛᱮ? ᱟᱞᱮ ᱫᱚ ᱨᱟᱹᱜᱤ ᱜᱮᱞᱮ ᱵᱩᱡᱷᱟᱹᱣᱮᱫᱼᱟ ᱱᱚᱣᱟ ᱫᱚ, ᱟᱨ ᱛᱤᱥ ᱦᱚᱸ ᱱᱚᱣᱟ ᱫᱚ ᱵᱟᱞᱮ ᱟᱲᱟᱜᱟ᱾ ᱱᱚᱣᱟ ᱫᱚ ᱦᱩᱭᱩᱜ ᱠᱟᱱᱟ ᱵᱤᱧᱡᱷᱩᱣᱟᱹ ᱟᱹᱛᱩ ᱠᱚᱲᱟ ᱠᱟᱱᱟᱭ ᱟᱨ ᱥᱳᱱᱟᱯᱩᱥ ᱠᱩᱲᱤ ᱠᱟᱱᱟᱭ᱾ ᱟᱫᱚ ᱚᱸᱰᱮ ᱜᱮ ᱟᱞᱮ ᱟᱹᱰᱤ ᱫᱩᱠ ᱞᱮ ᱵᱩᱡᱷᱟᱹᱣᱮᱫᱼᱟ ᱚᱱᱟᱜᱮ᱾ ᱟᱫᱚ ᱚᱠᱟ ᱞᱮᱠᱟᱛᱮ ᱱᱩᱠᱩ ᱠᱚ ᱨᱟᱲᱟ ᱫᱩᱜᱩᱜ ᱢᱟ, 34 ᱡᱚᱱ ᱠᱚ ᱡᱮᱞ ᱟᱠᱟᱱᱟ ᱡᱟᱦᱟᱸ, ᱩᱱᱠᱩ ᱜᱮ ᱡᱟᱦᱟᱸ ᱛᱤᱱᱟᱹᱜ ᱞᱮᱠᱟ ᱛᱮᱠᱚ ᱨᱟᱲᱟᱜ ᱢᱟ, ᱚᱱᱟᱜᱮ ᱟᱞᱮᱭᱟᱜ ᱜᱚᱲᱚ᱾ ᱟᱫᱚ ᱛᱮᱦᱮᱧ ᱡᱮ ᱟᱵᱚ ᱪᱮᱛᱟᱱ ᱨᱮ, ᱟᱹᱫᱤᱵᱟᱹᱥᱤ ᱠᱚ ᱪᱮᱛᱟᱱ ᱨᱮᱜᱮ ᱞᱮᱛᱟᱲ ᱜᱮ ᱜᱚᱴᱟ ᱯᱚᱱᱚᱛ ᱨᱮᱜᱮ, ᱜᱚᱴᱟ ᱴᱚᱴᱷᱟ ᱨᱮᱜᱮ ᱱᱚᱜᱼᱚᱭ ᱱᱟᱦᱟᱪᱟᱨ ᱦᱩᱭ ᱤᱫᱤᱜ ᱠᱟᱱ ᱜᱮᱭᱟ᱾ ᱪᱮᱫ ᱞᱮᱠᱟᱨᱮ ᱱᱚᱣᱟ ᱱᱟᱦᱟᱪᱟᱨ ᱦᱩᱭᱩᱜ ᱠᱟᱱᱟ, ᱪᱮᱫ ᱞᱮᱠᱟ ᱛᱮᱯᱮ ᱡᱟᱸᱜᱮ ᱫᱟᱨᱟᱢ ᱫᱟᱲᱮᱭᱟᱜᱼᱟ, ᱪᱮᱠᱟ ᱚᱴᱠᱟᱣ ᱫᱟᱲᱮᱭᱟᱜᱼᱟ, ᱚᱱᱟ ᱪᱮᱫ ᱵᱤᱱ ᱞᱟᱹᱭᱟ? ᱟᱫᱚ ᱱᱚᱜᱼᱚ ᱱᱚᱝᱠᱟ ᱜᱮ ᱟᱵᱚ ᱜᱮᱵᱚ ᱥᱚᱦᱚᱫᱼᱟ, ᱜᱚᱲᱚᱜ ᱟᱵᱚᱱ᱾ ᱟᱵᱚ ᱜᱮ ᱟᱹᱫᱤᱵᱟᱹᱥᱤ ᱪᱮᱛᱟᱱ ᱨᱮ ᱟᱹᱰᱤ ᱵᱟᱹᱲᱤᱡ ᱜᱮ ᱦᱩᱭᱩᱜ ᱠᱟᱱᱟ᱾ ᱟᱫᱚ ᱚᱱᱠᱟ ᱛᱮᱜᱮ ᱟᱵᱚ ᱡᱟᱦᱟᱸ ᱜᱮᱵᱚᱱ ᱜᱚᱲᱚ ᱜᱚᱯᱚᱲᱚ ᱦᱩᱭᱩᱜᱼᱟ ᱡᱚᱛᱚ ᱜᱮ᱾ ᱛᱮᱦᱮᱧ ᱡᱮ ᱱᱚᱜᱼᱚᱭ ᱟᱵᱚᱨᱮᱱ ᱱᱚᱰᱮ ᱞᱳᱠᱛᱟᱱᱛᱨᱟ ᱫᱤᱥᱚᱢ ᱠᱟᱱᱟ, ᱵᱤᱫᱷᱟᱭᱚᱠ ᱠᱷᱚᱱᱟᱜ ᱨᱟᱥᱴᱨᱚᱯᱚᱛᱤ ᱦᱟᱹᱨᱤᱡ ᱛᱮᱦᱮᱧ ᱟᱵᱚ ᱟᱹᱫᱤᱢ ᱜᱮ ᱪᱮ ᱥᱟᱱᱛᱟᱲ ᱟᱹᱫᱤᱵᱟᱹᱥᱤ ᱠᱚᱜᱮ ᱢᱮᱱᱟᱜ ᱟᱠᱟᱫ ᱵᱚᱱᱟ, ᱢᱮᱱᱠᱷᱟᱱ ᱟᱵᱚᱨᱮᱱ ᱦᱚᱲ ᱛᱟᱦᱮᱱ ᱛᱩᱞᱩᱡ ᱞᱳᱠᱛᱟᱱᱛᱨᱟ ᱨᱮ ᱮᱱᱛᱮ ᱦᱚᱸ ᱟᱵᱚ ᱥᱮᱵᱽ ᱨᱮ ᱵᱟᱹᱱᱩᱜ ᱟᱠᱟᱫ ᱵᱚᱱᱟ᱾ ᱱᱚᱣᱟ ᱪᱮᱫ ᱢᱮᱛᱟ ᱠᱚᱣᱟ ᱵᱚᱱ ᱱᱮᱛᱟ ᱤᱫᱤ ᱠᱟᱛᱮ? ᱱᱚᱣᱟ ᱵᱚᱱ ᱢᱮᱛᱟ ᱠᱚᱣᱟ ᱡᱟᱦᱟᱸ ᱞᱮᱠᱟ ᱛᱮᱜᱮ ᱟᱞᱮ ᱤᱭᱟᱹ ᱞᱮᱯᱮ, ᱟᱫᱚ ᱢᱟᱱᱮ ᱪᱮᱫ? ᱟᱲᱟᱜ ᱞᱮᱯᱮ, ᱟᱲᱟᱜ ᱠᱚᱢᱟ ᱠᱚ, ᱱᱤᱭᱟᱹ ᱜᱮ ᱟᱞᱮᱭᱟᱜ ᱛᱟᱞᱮ ᱱᱮᱦᱚᱨ᱾ ᱡᱩᱫᱤ ᱛᱮᱦᱮᱧ ᱱᱚᱜᱼᱚᱭ ᱧᱮᱞ ᱮᱱᱟ ᱦᱟᱸᱜ 12 ᱢᱟᱨᱪ ᱠᱷᱚᱱ ᱛᱮᱦᱮᱧ ᱦᱟᱹᱨᱤᱡ ᱛᱮ ᱡᱟᱦᱟᱸ ᱛᱤᱱᱟᱹᱜ ᱠᱚ ᱡᱮᱞ ᱟᱠᱟᱫ ᱠᱚ ᱛᱟᱵᱚᱱᱟ, 34 ᱡᱚᱱ ᱯᱮ ᱞᱟᱹᱭᱮᱜᱼᱟ, ᱢᱮᱱᱠᱷᱟᱱ ᱱᱩᱠᱩ ᱡᱩᱫᱤ ᱱᱚᱣᱟ ᱟᱱᱫᱳᱞᱚᱱ ᱛᱮᱦᱚᱸ ᱵᱟᱝ ᱠᱚ ᱟᱲᱟᱜ ᱠᱚᱣᱟ, ᱮᱱᱠᱷᱟᱱ ᱦᱤᱡᱩᱜ ᱠᱟᱱ ᱟᱜᱟᱢ ᱨᱮ ᱪᱮᱫ ᱯᱮ ᱪᱤᱠᱟᱹᱭᱟ? ᱮᱱᱠᱷᱟᱱ ᱫᱚ ᱡᱩᱞ ᱜᱮ ᱦᱩᱭᱩᱜᱼᱟ, ᱫᱤᱥᱚᱢ ᱞᱟᱹᱲᱦᱟᱹᱭ ᱦᱩᱭᱩᱜᱼᱟ, ᱡᱩᱞ ᱦᱩᱭᱩᱜᱼᱟ, ᱨᱟᱥᱛᱟ ᱫᱚ ᱵᱟᱞᱮ ᱟᱲᱟᱜ ᱜᱮᱭᱟ᱾ ᱱᱚᱝᱠᱟ ᱜᱮ ᱛᱟᱦᱮᱱ ᱢᱟ, ᱫᱤᱱ ᱜᱮ ᱱᱚᱝᱠᱟ ᱜᱮ ᱛᱟᱦᱮᱸ ᱠᱚᱜ᱾ ᱱᱚᱰᱮ ᱵᱚ ᱟᱸᱡᱚᱢᱮᱜᱼᱟ, ᱡᱟᱦᱟᱸ ᱫᱚ 12 ᱢᱟᱨᱪ 2026 ᱦᱤᱞᱳᱜ ᱡᱟᱦᱟᱸ ᱟᱵᱚ ᱟᱹᱫᱤᱵᱟᱹᱥᱤ ᱥᱟᱱᱛᱟᱲ ᱠᱩᱲᱤ ᱜᱤᱫᱽᱨᱟᱹ ᱥᱟᱶ ᱜᱷᱚᱴᱚᱱ ᱜᱷᱚᱴᱟᱣ ᱟᱠᱟᱱᱟ ᱡᱚᱦᱞᱟ ᱠᱚᱲᱟ ᱦᱟᱜ ᱡᱚᱵᱚᱨᱡᱚᱥᱛ ᱚᱛᱛᱟᱪᱟᱨ ᱨᱮᱭᱟᱜ ᱠᱳᱥᱤᱥ ᱞᱮᱜᱼᱟ, ᱚᱱᱟ ᱵᱤᱨᱳᱫᱷ ᱨᱮ ᱡᱟᱦᱟᱸ ᱯᱨᱚᱫᱚᱨᱥᱚᱱ ᱠᱚ ᱫᱚᱦᱚ ᱞᱮᱜᱼᱟ, ᱡᱮ ᱡᱟᱭᱜᱟ ᱠᱚ ᱡᱟᱢ ᱞᱮᱜᱼᱟ 13 ᱢᱟᱨᱪ 2026 ᱦᱤᱞᱳᱜ ᱡᱟᱦᱟᱸ ᱵᱚᱦᱚᱞᱫᱟ ᱨᱮ, ᱟᱨ ᱚᱱᱟᱨᱮ ᱯᱩᱞᱤᱥ ᱠᱚᱣᱟᱜ ᱞᱟᱴᱷᱤ ᱪᱟᱨᱡᱽ ᱵᱚᱱ ᱧᱮᱞ ᱞᱮᱜᱼᱟ ᱥᱳᱥᱟᱞ ᱢᱤᱰᱤᱭᱟ ᱛᱟᱞᱟᱛᱮ, ᱢᱮᱱᱠᱷᱟᱱ ᱚᱱᱟ ᱨᱮᱭᱟᱜ ᱡᱚᱵᱟᱵ ᱜᱮ ᱛᱮᱦᱮᱧ ᱟᱵᱚᱨᱮᱱ ᱟᱹᱫᱤᱵᱟᱹᱥᱤ ᱠᱚᱦᱚᱸ ᱩᱱᱠᱩ ᱥᱟᱞᱟᱜ ᱫᱟᱞ ᱛᱟᱯᱟᱢ ᱠᱟᱛᱮ ᱱᱚᱣᱟ ᱨᱮᱭᱟᱜ ᱛᱮᱞᱟ ᱠᱚ ᱮᱢ ᱞᱮᱜᱼᱟ᱾ ᱚᱱᱟ ᱤᱫᱤ ᱠᱟᱛᱮ ᱜᱮ ᱛᱮᱦᱮᱧ ᱟᱵᱚᱨᱮᱱ ᱱᱚᱜᱼᱚᱭ 34 ᱡᱚᱱ ᱡᱟᱦᱟᱸ ᱟᱹᱫᱤᱵᱟᱹᱥᱤ ᱥᱟᱱᱛᱟᱲ ᱠᱚ ᱯᱩᱞᱤᱥ ᱯᱨᱚᱥᱟᱥᱚᱱ ᱦᱚᱛᱮᱛᱮ ᱡᱚᱦᱚᱞ ᱤᱫᱤᱭᱮᱫ ᱠᱚᱣᱟᱭ, ᱢᱮᱱᱠᱷᱟᱱ ᱱᱩᱠᱩ ᱱᱤᱛᱚᱝ ᱦᱟᱹᱨᱤᱡ ᱵᱟᱝ ᱠᱚ ᱟᱲᱟᱜ ᱠᱚᱣᱟ᱾ ᱚᱱᱟ ᱨᱮᱭᱟᱜ ᱫᱟᱹᱵᱤ ᱯᱨᱚᱴᱮᱥᱴ ᱠᱟᱛᱮ ᱠᱚ ᱛᱮᱦᱮᱧ ᱱᱚᱣᱟ ᱯᱩᱨᱟᱹ ᱢᱚᱭᱩᱨᱵᱷᱚᱸᱡᱽ ᱨᱮ ᱜᱚᱴᱟ ᱨᱳᱰ ᱠᱚ ᱡᱟᱢ ᱟᱠᱟᱫ ᱛᱮ ᱛᱮᱦᱮᱧ ᱩᱱᱠᱩᱣᱟᱜ ᱫᱟᱹᱵᱤ ᱠᱟᱱᱟ ᱡᱮ ᱱᱩᱠᱩ ᱚᱵᱤᱞᱚᱢᱵ ᱛᱩᱨᱟᱱᱛ ᱥᱚᱸᱜᱮ ᱠᱷᱚᱱ ᱥᱚᱸᱜᱮ ᱪᱤᱠᱟᱹᱭ ᱟᱲᱟᱜ ᱠᱚᱣᱟ ᱩᱱᱠᱩ 34 ᱡᱚᱱ, ᱮᱱ ᱮᱱᱟ ᱱᱚᱣᱟ ᱨᱳᱰ ᱠᱚ ᱚᱪᱚᱜᱼᱟ ᱟᱨ ᱵᱟᱠᱚ ᱟᱲᱟᱜ ᱠᱷᱟᱱ ᱱᱩᱠᱩ ᱠᱚᱣᱟᱜ ᱫᱟᱹᱵᱤ ᱠᱟᱱ ᱛᱟᱠᱚᱣᱟ, ᱱᱚᱣᱟ ᱨᱳᱰ ᱫᱚ ᱡᱟᱢ ᱟᱨ ᱡᱟᱢ ᱜᱮ ᱛᱟᱦᱮᱱᱟ᱾ 48 ᱜᱷᱚᱱᱴᱟ ᱫᱚ ᱪᱮᱫ, ᱯᱩᱨᱟᱹ 1 ᱢᱟᱹᱦᱱᱟᱹ ᱠᱚ ᱡᱟᱢᱟ, ᱱᱚᱣᱟ ᱠᱚ ᱞᱟᱹᱭᱮᱫᱼᱟ ᱱᱩᱠᱩ᱾ ᱟᱫᱚ ᱱᱚᱜᱼᱚ ᱱᱚᱝᱠᱟ ᱛᱮᱦᱮᱧ ᱥᱚᱨᱠᱟᱨᱟᱜ ᱵᱤᱨᱳᱫᱷ ᱨᱮᱠᱚ ᱛᱤᱸᱜᱩ ᱟᱠᱟᱱᱟ᱾ ᱢᱟᱱᱮ ᱟᱹᱰᱤ ᱦᱚᱲ ᱠᱚ ᱟᱞᱮ ᱱᱚᱝᱠᱟ ᱜᱮᱞᱮ ᱛᱟᱦᱮᱸ ᱠᱚᱜᱼᱟ, ᱨᱟᱥᱛᱟ ᱫᱚ ᱢᱟᱱᱮ ᱡᱟᱢ ᱜᱮ ᱛᱟᱦᱮᱸ᱾ ᱛᱚ ᱱᱩᱠᱩᱣᱟᱜ ᱞᱟᱹᱭ ᱟᱸᱡᱚᱢᱮᱫᱼᱟ ᱵᱚᱱ ᱥᱟᱱᱟᱢ ᱠᱚᱣᱟᱜ ᱜᱮ, ᱡᱟᱵ ᱛᱟᱠ ᱱᱩᱠᱩ 34 ᱡᱚᱱ ᱡᱮᱞ ᱠᱷᱚᱱ ᱵᱟᱝ ᱠᱚ ᱟᱲᱟᱜ ᱠᱚᱣᱟ, ᱩᱱ ᱵᱷᱳᱨ ᱱᱩᱠᱩ ᱱᱚᱣᱟ ᱨᱳᱰ ᱨᱮᱠᱚ ᱛᱟᱦᱮᱱᱟ᱾ ᱢᱮᱱᱫᱚ ᱱᱚᱰᱮ ᱜᱮ ᱫᱟᱠᱟ ᱩᱛᱩ ᱥᱟᱱᱟᱢᱟᱜ ᱠᱚ ᱪᱚᱸᱫᱟᱭᱟ ᱨᱳᱰ ᱨᱮᱜᱮ, ᱟᱨ ᱱᱚᱰᱮ ᱜᱮ ᱟᱠᱚ ᱯᱚᱨᱤᱵᱟᱨ ᱥᱟᱱᱟᱢᱟᱜ ᱠᱚ ᱫᱤᱱ ᱥᱤᱧ ᱧᱤᱫᱟᱹ ᱠᱚ ᱠᱷᱟᱸᱰᱟᱣᱟ, ᱚᱱᱟ ᱟᱱᱫᱳᱞᱚᱱ ᱠᱚ ᱠᱷᱟᱲᱟ ᱟᱠᱟᱜᱼᱟ᱾ ᱟᱨ ᱱᱚᱣᱟ ᱦᱚᱸᱠᱚ ᱞᱟᱹᱭᱮᱜᱼᱟ, ᱡᱩᱫᱤ ᱵᱟᱝ ᱟᱲᱟᱜ ᱠᱚᱣᱟ, ᱮᱱᱠᱷᱟᱱ ᱦᱤᱡᱩᱜ ᱠᱟᱱ ᱚᱠᱛᱚ ᱨᱮ ᱦᱩᱭ ᱫᱟᱲᱮᱭᱟᱜᱼᱟ ᱱᱚᱣᱟ ᱥᱮᱫᱟᱭ ᱡᱟᱦᱟᱸ ᱟᱵᱚᱨᱮᱱ ᱵᱤᱨ ᱵᱟᱱᱴᱟ ᱠᱚ ᱞᱟᱹᱲᱦᱟᱹᱭ ᱞᱮᱱᱟ, ᱚᱛ ᱦᱟᱥᱟ ᱡᱟᱹᱛᱤ ᱫᱷᱚᱨᱚᱢ ᱞᱟᱹᱜᱤᱫ ᱛᱮ ᱢᱟᱭᱟᱢ ᱠᱚ ᱞᱤᱸᱜᱤ ᱞᱮᱫᱼᱟ, ᱢᱟᱭᱟᱢ ᱜᱟᱰᱟ ᱠᱚ ᱞᱤᱸᱜᱤ ᱞᱮᱫᱼᱟ, ᱡᱤᱣᱤ ᱦᱚᱲᱢᱚ ᱠᱚ ᱫᱟᱱ ᱞᱮᱫᱼᱟ, ᱚᱱᱠᱟ ᱱᱩᱠᱩ ᱛᱮᱭᱟᱨ ᱢᱮᱱᱟᱜ ᱠᱚᱣᱟ᱾ ᱡᱩᱫᱤ ᱵᱟᱝ ᱠᱚ ᱟᱲᱟᱜ ᱠᱚᱣᱟ, ᱮᱱᱠᱷᱟᱱ ᱱᱩᱠᱩ ᱡᱤᱣᱤ ᱦᱚᱲᱢᱚ ᱢᱟᱭᱟᱢ ᱜᱟᱰᱟ ᱠᱚ ᱞᱤᱸᱜᱤ ᱫᱟᱲᱮᱭᱟᱜᱼᱟ, ᱱᱚᱣᱟ ᱠᱚ ᱞᱟᱹᱭᱮᱜᱼᱟ᱾ ᱟᱨ ᱫᱮᱞᱟ ᱵᱚᱱ ᱮᱱᱠᱷᱟᱱ ᱟᱨᱦᱚᱸ ᱱᱚᱝᱠᱟ ᱜᱮ ᱱᱚᱣᱟ ᱵᱷᱚᱸᱡᱽ ᱫᱤᱥᱚᱢ ᱟᱭᱢᱟ ᱡᱟᱭᱜᱟ ᱫᱟᱬᱟ ᱠᱟᱛᱮ ᱧᱮᱞᱟᱵᱚᱱ ᱚᱠᱟ ᱚᱠᱟ ᱡᱟᱭᱜᱟ ᱨᱮ ᱛᱤᱱᱟᱹᱜ ᱛᱤᱱᱟᱹᱜ ᱠᱚ ᱵᱚᱱᱫᱚ ᱟᱠᱟᱫᱼᱟ᱾ ᱫᱮᱞᱟ ᱵᱚᱱ ᱮᱱᱠᱷᱟᱱ ᱢᱟᱲᱟᱝ ᱥᱮᱫ ᱞᱟᱦᱟᱭᱮᱫ ᱵᱚᱱᱟ᱾ ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱢᱚᱭᱩᱨᱵᱷᱚᱸᱡᱽ ᱟᱹᱫᱤᱵᱟᱹᱥᱤ ᱮᱠᱛᱟ ᱢᱚᱧᱪᱚ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱱᱮᱭᱟᱭ ᱫᱟᱹᱵᱤ ᱞᱟᱹᱰᱤᱭᱟ ᱡᱚᱲᱤᱵᱚ᱾ ᱱᱮᱭᱟᱭ ᱡᱚᱲᱤᱵᱚ, ᱱᱮᱭᱟᱭ ᱡᱚᱲᱤᱵᱚ᱾ ᱱᱮᱭᱟᱭ ᱫᱟᱹᱵᱤ ᱞᱟᱹᱰᱤᱭᱟ ᱡᱚᱲᱤᱵᱚ᱾ ᱱᱮᱭᱟᱭ ᱡᱚᱲᱤᱵᱚ, ᱱᱮᱭᱟᱭ ᱡᱚᱲᱤᱵᱚ᱾ ᱱᱮᱭᱟᱭ ᱫᱟᱹᱵᱤ ᱞᱟᱹᱰᱤᱭᱟ ᱡᱚᱲᱤᱵᱚ᱾ ᱱᱮᱭᱟᱭ ᱡᱚᱲᱤᱵᱚ, ᱱᱮᱭᱟᱭ ᱡᱚᱲᱤᱵᱚ᱾ ᱟᱫᱚ ᱵᱟᱵᱚ ᱵᱚᱛᱚᱨᱚ᱾ ᱞᱟᱹᱲᱦᱟᱹᱭ ᱵᱟᱵᱚ ᱵᱚᱛᱚᱨᱚ᱾ ᱟᱫᱚ ᱵᱟᱵᱚ ᱵᱚᱛᱚᱨᱚ᱾ ᱞᱟᱹᱲᱦᱟᱹᱭ ᱵᱟᱵᱚ ᱵᱚᱛᱚᱨᱚ᱾ ᱟᱫᱚ ᱵᱟᱵᱚ ᱵᱚᱛᱚᱨᱚ᱾ ᱞᱟᱹᱲᱦᱟᱹᱭ ᱵᱟᱵᱚ ᱵᱚᱛᱚᱨᱚ᱾ ᱟᱹᱫᱤᱵᱟᱹᱥᱤ ᱥᱟᱶᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱹᱫᱤᱵᱟᱹᱥᱤ ᱥᱟᱶᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱦᱳᱭ᱾ ᱥᱟᱶᱛᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ଆମର ଦାବି, ନ୍ୟାଯ୍ୟ ଦାବି ସରକାର ତୁମେ ମାନି ନିଅ। ମାନି ନିଅ, ମାନି ନିଅ। ଜୟ ଆଦିବାସୀ। ଆଦିବାସୀ ଏକତା ମଞ୍ଚ ଜିନ୍ଦାବାଦ। ଜିନ୍ଦାବାଦ, ଜିନ୍ଦାବାଦ। ଆଦିବାସୀ ଏକତା ମଞ୍ଚ ଜିନ୍ଦାବାଦ। ଜିନ୍ଦାବାଦ, ଜିନ୍ଦାବାଦ। ଆଦିବାସୀ ଏକତା ମଞ୍ଚ ଜିନ୍ଦାବାଦ। ଜିନ୍ଦାବାଦ, ଜିନ୍ଦାବାଦ।